ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱥᱳᱥᱟᱞ ᱢᱤᱰᱤᱭᱟ ᱨᱮ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ, ᱚᱱᱟ ᱥᱟᱶᱛᱮ ᱞᱚᱵᱚ ᱦᱟᱸᱥᱫᱟ ᱟᱡ ᱜᱟᱨᱞᱯᱷᱨᱮᱱᱰ ᱥᱳᱞᱳᱱᱤ ᱢᱩᱨᱢᱩ ᱤᱫᱤ ᱠᱟᱛᱮ ᱱᱤᱛ ᱫᱚᱢᱮ ᱡᱟᱹᱥᱛᱤ ᱜᱮ ᱱᱤᱭᱩᱡᱽ ᱵᱷᱟᱭᱨᱟᱞᱚᱜ ᱠᱟᱱᱟ᱾ ᱟᱨ ᱱᱚᱣᱟ ᱥᱟᱶᱛᱮ ᱠᱤᱪᱷᱩ ᱜᱟᱱ ᱜᱚᱝᱠᱮ ᱠᱚᱣᱟᱜ ᱢᱚᱱᱮ ᱨᱮ ᱱᱚᱣᱟ ᱦᱚᱸ ᱠᱩᱠᱞᱤ ᱨᱟᱠᱟᱵ ᱠᱟᱱᱟ, ᱥᱟᱹᱨᱤ ᱜᱮ ᱪᱮᱫ ᱞᱚᱵᱚ ᱦᱟᱸᱥᱫᱟ ᱟᱡ ᱜᱟᱨᱞᱯᱷᱨᱮᱱᱰ ᱫᱚ ᱥᱳᱞᱳᱱᱤ ᱢᱩᱨᱢᱩ ᱛᱟᱦᱮᱸ ᱠᱟᱱᱟᱭ ᱥᱮ ᱵᱟᱝ ᱜᱮ? ᱛᱚ ᱱᱚᱣᱟ ᱨᱮᱭᱟᱜ ᱮᱱᱥᱟᱨ ᱫᱚ ᱦᱩᱭᱩᱜ ᱠᱟᱱᱟ ᱦᱮᱸ, ᱞᱚᱵᱚ ᱦᱟᱸᱥᱫᱟ ᱟᱡ ᱜᱟᱨᱞᱯᱷᱨᱮᱱᱰ ᱥᱳᱞᱳᱱᱤ ᱢᱩᱨᱢᱩ ᱛᱟᱦᱮᱸ ᱠᱟᱱᱟᱭ᱾ ᱟᱨ ᱱᱚᱣᱟ ᱠᱟᱛᱷᱟ ᱫᱚ ᱤᱧ ᱫᱚ ᱵᱟᱝ ᱤᱧ ᱢᱮᱱ ᱮᱫᱟ, ᱱᱚᱣᱟ ᱫᱚ ᱞᱚᱵᱚ ᱦᱟᱸᱥᱫᱟ ᱟᱡ ᱛᱮᱫ ᱛᱮ ᱢᱮᱱ ᱮᱫᱟᱭ, ᱥᱮ ᱟᱹᱰᱤ ᱫᱤᱱ ᱨᱮᱜᱮ ᱱᱚᱣᱟ ᱠᱟᱛᱷᱟ ᱫᱚ ᱟᱡ ᱮ ᱨᱤᱵᱷᱤᱞ ᱟᱠᱟᱫᱟᱭ᱾ ᱡᱟᱦᱟᱸ ᱫᱚ ᱢᱤᱫ ᱤᱭᱩᱴᱤᱭᱩᱵ ᱪᱮᱱᱮᱞ ᱢᱮᱱᱟᱜ ᱟᱠᱟᱫᱟ ᱥᱮ ᱢᱤᱫ ᱱᱤᱭᱩᱡᱽ ᱪᱮᱱᱮᱞ ᱢᱮᱱᱟᱜ ᱟᱠᱟᱫᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱟᱨᱜᱩᱥ ᱰᱤᱡᱤᱴᱟᱞ ᱱᱤᱭᱩᱡᱽ ᱪᱮᱱᱮᱞ᱾ ᱚᱱᱟᱨᱮ ᱥᱟᱱᱟᱢᱟᱜ ᱮ ᱨᱤᱵᱷᱤᱞ ᱟᱠᱟᱫᱟᱭ, ᱡᱟᱦᱟᱸ ᱫᱚ ᱢᱤᱫ ᱤᱱᱴᱟᱨᱵᱷᱤᱭᱩ ᱮᱢ ᱞᱮᱫ ᱛᱟᱦᱮᱸᱱᱮ, ᱡᱟᱦᱟᱸ ᱨᱮᱱᱟᱜ ᱰᱮᱴ ᱦᱩᱭᱩᱜ ᱠᱟᱱᱟ 17 ᱱᱚᱵᱷᱮᱢᱵᱚᱨ 2024 ᱦᱤᱞᱳᱜᱟᱜ ᱰᱮᱴ ᱨᱮ ᱢᱤᱫ ᱤᱱᱴᱟᱨᱵᱷᱤᱭᱩ ᱮᱢ ᱞᱮᱫᱟᱭ᱾ ᱟᱨ ᱚᱱᱟ ᱨᱮᱜᱮ ᱥᱟᱱᱟᱢᱟᱜ ᱮ ᱢᱮᱱ ᱟᱠᱟᱫᱟᱭ, ᱥᱮ ᱠᱩᱞᱤ ᱠᱟᱱ ᱛᱟᱦᱮᱸᱫ ᱠᱚ ᱡᱮ ᱟᱢ ᱥᱟᱞᱟᱜ ᱱᱚᱝᱠᱟᱱᱟᱜ ᱢᱤᱫᱴᱮᱱ ᱪᱤᱛᱟᱹᱨ ᱵᱷᱟᱭᱨᱟᱞᱚᱜ ᱠᱟᱱᱟ, ᱛᱟᱦᱚᱞᱮ ᱱᱩᱭ ᱥᱟᱞᱟᱜ ᱟᱢᱟᱜ ᱥᱟᱹᱜᱟᱹᱭ ᱫᱚ ᱪᱮᱫ ᱠᱟᱱᱟ? ᱛᱚ ᱚᱸᱰᱮ ᱞᱚᱵᱚ ᱦᱟᱸᱥᱫᱟᱭ ᱢᱮᱱ ᱞᱮᱫ ᱛᱟᱦᱮᱸᱫ ᱡᱮ ᱟᱹᱠᱤᱱ ᱜᱟᱛᱮ ᱞᱮᱠᱟ ᱥᱮ ᱟᱹᱠᱤᱱ ᱨᱤᱞᱮᱥᱚᱱᱥᱤᱯ ᱨᱮ ᱢᱮᱱᱟᱜ ᱟᱠᱟᱫ ᱠᱤᱱᱟ, ᱦᱩᱭ ᱫᱟᱲᱮᱭᱟᱜᱼᱟ ᱡᱮ ᱦᱟᱯᱮᱱ ᱫᱟᱨᱟᱢ ᱨᱮ ᱵᱟᱯᱞᱟ ᱦᱚᱸᱠᱤᱱ ᱵᱟᱯᱞᱟᱜ ᱟᱹᱠᱤᱱ, ᱱᱚᱝᱠᱟᱱᱟᱜ ᱠᱟᱛᱷᱟ ᱞᱚᱵᱚ ᱦᱟᱸᱥᱫᱟᱭ ᱢᱮᱱᱮᱫ ᱛᱟᱦᱮᱸᱫ᱾ ᱛᱚ ᱱᱚᱰᱮ ᱠᱷᱚᱱᱟᱜ ᱜᱮ ᱱᱚᱣᱟᱴᱟᱜ ᱠᱞᱤᱭᱟᱨᱚᱜ ᱠᱟᱱᱟ ᱡᱮ ᱟᱹᱠᱤᱱ ᱫᱚ ᱵᱚᱭᱯᱷᱨᱮᱱᱰ ᱟᱨ ᱜᱟᱨᱞᱯᱷᱨᱮᱱᱰ ᱠᱤᱱ ᱛᱟᱦᱮᱸ ᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱨ ᱦᱮᱸ, ᱡᱟᱦᱟᱸᱭ ᱠᱚ ᱱᱚᱣᱟ ᱯᱷᱩᱞ ᱵᱷᱤᱰᱤᱭᱳ ᱧᱮᱞ ᱥᱟᱱᱟ ᱵᱚᱱᱟ, ᱞᱤᱝᱠ ᱤᱱ ᱫᱟ ᱰᱤᱥᱠᱨᱤᱯᱥᱚᱱ ᱥᱮᱱ ᱠᱟᱛᱮ ᱵᱚᱱ ᱧᱮᱞ ᱫᱟᱲᱮᱭᱟᱜᱼᱟ᱾ ପାଇଁ କରୁଛି ଯେ ଗୋଟେ ଝିଅ ସହିତ କିଛି ଅନ୍ତରଙ୍ଗ ଫଟୋ ସବୁ ଅଛି ବୁର୍ଜ ଖଲିଫା ଆଗରେ ଦୁବାଇରେ, ତ ସେ ଝିଅ କିଏ? ଆକ୍ଚୁଆଲି ଏଇନା ତ ମୋର ସିଏ ଫ୍ରେଣ୍ଡ ଅଛି, ଆମେ ରିଲେସନ୍ ସେମିତି ଅଛି, ସାଙ୍ଗରେ ବୁଲାବୁଲି କରୁଛୁ, ଦେଖା କରୁଛୁ। ତ ଆମର 2 ଜଣ ଭିତରେ ଡିସ୍କସନ୍ ଚାଲିଛି, କଥାବାର୍ତ୍ତା ଚାଲିଛି, ଇନ୍ ଫ୍ୟୁଚର୍ ମେ ବି ଆମେ ମ୍ୟାରେଜ୍ କରିପାରୁ। ସେ ଇଣ୍ଡିଆନ? ᱛᱚ ᱱᱚᱣᱟ ᱥᱟᱶᱛᱮ ᱞᱚᱵᱚ ᱦᱟᱸᱥᱫᱟ ᱤᱫᱤ ᱠᱟᱛᱮ ᱟᱨᱦᱚᱸ ᱢᱤᱫᱴᱟᱝ ᱠᱟᱛᱷᱟ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱥᱳᱥᱟᱞ ᱢᱤᱰᱤᱭᱟ ᱛᱟᱞᱟ ᱛᱮᱜᱮ ᱵᱟᱲᱟᱭᱚᱜ ᱠᱟᱱᱟ ᱡᱮ ᱞᱚᱵᱚ ᱦᱟᱸᱥᱫᱟ ᱨᱮᱱ ᱵᱟᱨᱭᱟ ᱵᱟᱹᱦᱩ ᱟᱨ ᱵᱟᱨᱭᱟ ᱜᱤᱫᱟᱹᱨ ᱠᱤᱱ ᱛᱟᱦᱮᱸ ᱠᱟᱱᱟ, ᱢᱮᱱᱠᱷᱟᱱ ᱫᱚ ᱱᱤᱛ ᱩᱱᱠᱤᱱ ᱫᱚ ᱚᱲᱟᱜ ᱨᱮ ᱵᱟᱹᱪᱩᱜ ᱟᱠᱟᱫ ᱠᱤᱱᱟ, ᱱᱚᱝᱠᱟᱱᱟᱜ ᱱᱤᱭᱩᱡᱽ ᱥᱟᱢᱟᱝ ᱨᱮ ᱦᱤᱡᱩᱜ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱞᱚᱵᱚ ᱦᱟᱸᱥᱫᱟ ᱚᱲᱟᱜ ᱦᱚᱲ, ᱡᱟᱦᱟᱸ ᱫᱚ ᱟᱡ ᱵᱚᱠᱚᱛ ᱠᱚᱲᱟ, ᱚᱱᱟ ᱥᱟᱶᱛᱮ ᱟᱡ ᱫᱤᱫᱤ ᱛᱟᱹᱠᱤᱱ ᱠᱚ ᱠᱩᱞᱤᱭᱮᱫ ᱠᱤᱱ ᱛᱟᱦᱮᱸᱱᱟ ᱡᱮ ᱱᱚᱣᱟ ᱱᱤᱭᱩᱡᱽ ᱤᱫᱤ ᱠᱟᱛᱮ ᱪᱮᱫ ᱵᱤᱱ ᱞᱟᱹᱭᱟ? ᱛᱚ ᱟᱡ ᱫᱤᱫᱤ ᱞᱟᱹᱭ ᱫᱟᱭ, ᱡᱩᱫᱤ ᱥᱟᱹᱨᱤ ᱜᱮ ᱱᱚᱝᱠᱟᱱᱟᱜ ᱦᱩᱭ ᱠᱚᱜᱼᱟ, ᱮᱱᱛᱮ ᱠᱷᱟᱱ ᱟᱞᱮ ᱞᱮ ᱵᱟᱲᱟᱭ ᱫᱟᱲᱮ ᱠᱮᱭᱟ᱾ ᱢᱮᱱᱠᱷᱟᱱ ᱟᱡ ᱵᱚᱭᱦᱟᱭ ᱞᱟᱹᱭ ᱫᱟᱭ ᱡᱮ ᱤᱧ ᱫᱚ ᱵᱟᱝ ᱤᱧ ᱵᱟᱲᱟᱭᱟ ᱱᱚᱣᱟ ᱤᱫᱤ ᱠᱟᱛᱮ, ᱤᱧ ᱴᱷᱮᱱ ᱠᱳᱱᱳ ᱠᱞᱤᱭᱟᱨᱤᱯᱷᱤᱠᱮᱥᱚᱱ ᱵᱟᱹᱪᱩᱜ ᱟᱱᱟ᱾ ᱛᱚ ᱱᱤᱛ ᱫᱷᱟᱹᱵᱤᱡ ᱛᱮ ᱱᱚᱣᱟ ᱠᱚ ᱤᱫᱤ ᱠᱟᱛᱮ ᱞᱚᱵᱚ ᱦᱟᱸᱥᱫᱟ ᱫᱟᱫᱟ ᱡᱟᱦᱟᱸ ᱞᱮᱠᱟᱱᱟᱜ ᱟᱯᱰᱮᱴ ᱵᱟᱝ ᱮ ᱟᱹᱜᱩᱭᱮᱫᱟᱭ, ᱦᱩᱭ ᱫᱟᱲᱮᱭᱟᱜᱼᱟ ᱰᱤᱯᱨᱮᱥᱚᱱ ᱨᱮ ᱢᱮᱱᱟᱜ ᱟᱠᱟᱫᱮᱭᱟ᱾ ᱛᱚ ᱫᱮᱞᱟ ᱮᱱᱠᱷᱟᱱ ᱟᱠᱚᱨᱮᱱ ᱚᱲᱟᱜ ᱦᱚᱲ ᱪᱮᱫ ᱠᱚ ᱞᱟᱹᱭᱫᱟ, ᱚᱱᱟ ᱵᱷᱤᱰᱤᱭᱳ ᱨᱮᱱᱟᱜ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱚ ᱪᱮᱫ ᱞᱮᱠᱟ ᱞᱚᱵᱚ ᱵᱚᱠᱚᱧ ᱠᱤ ᱢᱟᱲᱟᱝ ᱮ ᱵᱟᱯᱞᱟ ᱞᱮᱱ ᱛᱟᱦᱮᱸᱫ? ᱚᱱᱠᱟ ᱢᱟ ᱱᱟᱦᱟᱜ ᱟᱞᱮ ᱢᱟ ᱵᱟᱞᱮ ᱵᱟᱲᱟᱭ ᱟᱠᱟᱜᱼᱟ᱾ ᱡᱩᱫᱤ ᱡᱟᱦᱟᱸᱭ ᱠᱚᱠᱚ ᱵᱟᱲᱟᱭ ᱟᱠᱟᱫ, ᱩᱱᱠᱩ ᱠᱚ ᱞᱟᱹᱭ ᱫᱟᱲᱮᱭᱟᱜᱼᱟ᱾ ᱠᱤᱱᱛᱩ ᱟᱞᱮ ᱚᱲᱟᱜ ᱦᱚᱲ ᱢᱟ ᱵᱟᱞᱮ ᱵᱟᱲᱟᱭ ᱟᱠᱟᱫᱼᱟ, ᱵᱟᱯᱞᱟ ᱞᱮᱱᱟᱭ ᱥᱮ ᱵᱟᱭ ᱵᱟᱯᱞᱟ ᱞᱮᱱᱟ᱾ ᱡᱩᱫᱤ ᱵᱟᱯᱞᱟ ᱞᱮᱱᱟᱭ, ᱚᱠᱟᱨᱮ ᱵᱟᱯᱞᱟ ᱞᱮᱱᱟᱭ, ᱚᱠᱟ ᱠᱷᱚᱱᱮ ᱵᱟᱯᱞᱟ ᱞᱮᱱᱟ, ᱟᱨ ᱩᱱᱤ ᱵᱟᱹᱦᱩ ᱠᱩᱲᱤ, ᱩᱱᱠᱤᱱ ᱵᱟᱨᱭᱟ ᱵᱟᱹᱦᱩ ᱠᱩᱲᱤ ᱠᱚ ᱞᱟᱹᱭᱮᱫᱼᱟ, ᱩᱱᱠᱤᱱ ᱠᱤᱱ ᱚᱠᱟ ᱟᱠᱟᱱᱟ, ᱚᱱᱟ ᱫᱚ ᱡᱟᱦᱟᱸᱭ ᱠᱚ ᱞᱟᱹᱭᱮᱫᱼᱟ, ᱩᱱᱠᱩ ᱜᱮᱠᱚ ᱞᱟᱹᱭᱟ ᱱᱟᱦᱟᱜ᱾ ᱚ, ᱢᱟᱱᱮ ᱚᱱᱟ ᱦᱚᱸ ᱟᱯᱮ ᱫᱚᱯᱮ ᱟᱸᱡᱚᱢ ᱟᱠᱟᱫ ᱜᱮᱭᱟ? ᱢᱟᱱᱮ ᱚᱱᱟ ᱠᱷᱚᱵᱚᱨ ᱴᱟᱜ ᱯᱟᱥᱱᱟᱣ ᱟᱠᱟᱱᱟ ᱱᱤᱭᱩᱡᱽ ᱫᱚ ᱱᱟᱦᱟᱜ ᱚᱱᱟ ᱫᱚ ᱛᱮᱦᱮᱧ ᱟᱹᱞᱤᱧ ᱫᱚᱞᱤᱧ ᱧᱮᱞ ᱠᱮᱜᱼᱟ᱾ ᱦᱳᱭ᱾ ᱦᱳᱭ, ᱚᱱᱠᱟ ᱜᱮ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ᱾ ᱤᱧ ᱦᱚᱸᱧ ᱧᱮᱞ ᱟᱠᱟᱫ ᱥᱳᱥᱟᱞ ᱢᱤᱰᱤᱭᱟ ᱨᱮᱜᱮ ᱡᱮ ᱢᱟᱲᱟᱝ ᱛᱮ ᱵᱟᱨᱭᱟ ᱵᱟᱯᱞᱟ ᱞᱮᱱ ᱛᱟᱦᱮᱱ, ᱜᱤᱫᱽᱨᱟᱹ ᱦᱚᱸ ᱢᱮᱱᱟᱭ ᱛᱟᱭᱟ, ᱵᱟᱹᱜᱤ ᱟᱠᱟᱫ ᱠᱤᱱᱟᱭ ᱵᱟᱨᱭᱟ ᱵᱟᱹᱦᱩ᱾ ᱟᱪᱪᱷᱟ, ᱵᱚᱠᱚᱧ, ᱱᱚᱣᱟ ᱫᱚ ᱛᱚᱵᱮ ᱮᱲᱮ ᱜᱮᱭᱟ? ᱱᱚᱣᱟ ᱫᱚ ᱱᱟᱦᱟᱜ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ, ᱪᱮᱫᱟᱜ ᱥᱮ ᱟᱡ ᱢᱟ ᱞᱮᱛᱟᱲ ᱵᱟᱦᱨᱮ ᱨᱮᱜᱮ ᱛᱟᱦᱮᱱᱟᱭ᱾ ᱦᱩᱭ ᱫᱟᱲᱮᱭᱟᱜᱼᱟ ᱵᱟᱦᱨᱮ ᱥᱟᱹᱨᱤ ᱥᱮ ᱠᱷᱟᱹᱞᱤ ᱟᱡ ᱮ ᱫᱚᱦᱚ ᱞᱮᱫ ᱠᱚᱣᱟ ᱥᱮ ᱵᱟᱝ, ᱚᱱᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜᱼᱟ᱾ ᱦᱩᱰᱤᱧ ᱦᱚᱲ ᱫᱚ ᱦᱟᱸᱜ ᱱᱩᱭ ᱫᱚ ᱟᱨ ᱪᱮᱫ ᱮ, ᱢᱟᱨᱟᱝ ᱦᱚᱲ ᱵᱤᱥᱚᱭ ᱛᱮ ᱩᱱᱟᱹᱜ ᱪᱚᱨᱪᱟ ᱢᱟ ᱱᱟᱦᱟᱜ ᱵᱟᱝᱟ᱾ ᱵᱟᱝᱟ, ᱠᱟᱛᱷᱟ ᱞᱤᱧ ᱢᱮᱱᱮᱫᱼᱟ ᱡᱮ ᱚᱲᱟᱜ ᱨᱮ ᱡᱟᱦᱟᱸᱭ ᱵᱚᱱ ᱵᱤᱦᱟ ᱵᱟᱯᱞᱟ ᱞᱮᱱᱠᱷᱟᱱ ᱚᱲᱟᱜ ᱛᱮ ᱵᱟᱹᱦᱩ ᱵᱚᱱ ᱟᱹᱜᱩ ᱠᱚᱣᱟ ᱥᱮ, ᱜᱤᱫᱽᱨᱟᱹ ᱯᱤᱫᱽᱨᱟᱹ ᱢᱟ ᱱᱟᱦᱟᱜ ᱵᱟᱦᱨᱮ᱾ ᱡᱮᱦᱮᱛᱩ ᱟᱞᱮ ᱫᱚ ᱢᱤᱫᱴᱟᱝ ᱵᱟᱹᱦᱩ ᱢᱮᱱᱟᱭᱟ, ᱚᱱᱟ ᱫᱚ ᱢᱮᱱᱟᱭ ᱜᱮᱭᱟ᱾ ᱱᱤᱛᱚᱜ ᱵᱚᱨᱛᱚᱢᱟᱱ ᱫᱚ ᱦᱟᱸᱜ ᱵᱟᱹᱪᱩᱜ ᱟᱠᱟᱫᱮᱭᱟ, ᱱᱚᱜᱼᱚᱭ ᱵᱟᱹᱭᱥᱟᱹᱠᱷ ᱠᱩᱱᱟᱹᱢᱤ ᱠᱚ ᱤᱭᱟᱹ ᱠᱚᱛᱮ ᱱᱟᱦᱟᱜ ᱪᱟᱞᱟᱣ ᱟᱠᱟᱱᱟᱭ᱾ ᱟᱨ ᱵᱟᱹᱦᱩ ᱵᱚᱞᱛᱮ ᱚᱠᱚᱭ? ᱞᱚᱵᱚ ᱵᱚᱠᱚᱧ ᱵᱟᱹᱦᱩ? ᱵᱟᱝᱟ, ᱵᱟᱝᱟ᱾ ᱡᱟᱦᱟᱱᱟᱜ ᱩᱱᱤ ᱠᱷᱚᱱ ᱦᱩᱰᱤᱧᱤᱡ ᱵᱚᱭᱦᱟ ᱱᱟᱦᱟᱜ ᱡᱟᱦᱟᱸᱭ, ᱩᱱᱤᱡ ᱵᱟᱹᱦᱩ᱾ ᱩᱱᱤᱡ ᱵᱟᱹᱦᱩ᱾ ᱟᱨ ᱩᱱᱤ ᱫᱚ ᱱᱟᱦᱟᱜ ᱱᱤᱛᱚᱜ ᱚᱲᱟᱜ ᱨᱮ ᱵᱟᱹᱪᱩᱜ ᱟᱠᱟᱫᱮᱭᱟ᱾ ᱟᱨ ᱩᱱᱤ ᱫᱚ ᱢᱮᱱᱟᱭ ᱠᱷᱟᱱ ᱫᱚ ᱱᱟᱦᱟᱜ ᱵᱚᱱ ᱢᱮᱱᱟ, ᱦᱳᱭ, ᱢᱤᱫᱴᱟᱝ ᱵᱟᱹᱦᱩ ᱢᱮᱱᱟᱭ ᱛᱟᱞᱮᱭᱟ᱾ ᱟᱨ ᱡᱟᱦᱟᱸᱭ ᱵᱟᱹᱪᱩᱜ ᱟᱠᱟᱫᱮᱭᱟ, ᱩᱱᱤ ᱫᱚ ᱪᱤᱠᱟ ᱵᱚᱱ ᱞᱟᱹᱭ ᱫᱟᱲᱮᱭᱟᱜᱼᱟ? ᱵᱟᱝᱟ, ᱞᱚᱵᱚ ᱵᱚᱠᱚᱧᱟᱜ ᱠᱟᱛᱷᱟ ᱞᱤᱧ ᱠᱩᱞᱤᱭᱮᱫ ᱵᱮᱱᱟ, ᱮᱴᱟᱜ ᱦᱚᱲᱟᱜ ᱫᱚ ᱱᱟᱦᱟᱜ᱾ ᱦᱳᱭ, ᱟᱫᱚ ᱩᱱᱤᱭᱟᱜ ᱜᱮ, ᱚᱱᱟ ᱜᱮᱞᱤᱧ ᱞᱟᱹᱭᱮᱫᱼᱟ, ᱟᱹᱞᱤᱧ ᱢᱟ ᱵᱟᱹᱞᱤᱧ ᱵᱟᱲᱟᱭ ᱟᱠᱟᱫᱼᱟ᱾ ᱟᱹᱞᱤᱧ ᱢᱟ ᱢᱟᱨᱟᱝ ᱦᱚᱲ ᱠᱟᱱᱟᱞᱤᱧ, ᱡᱮᱦᱮᱛᱩ ᱟᱹᱞᱤᱧ ᱢᱟ ᱵᱟᱲᱟᱭ ᱠᱟᱛᱷᱟ ᱥᱮ᱾ ᱟᱨ ᱛᱚᱵᱮ ᱱᱚᱣᱟ ᱫᱚ ᱯᱷᱮᱠ ᱱᱤᱭᱩᱡᱽ ᱠᱚ ᱤᱭᱟᱹᱭᱮᱫᱼᱟ, ᱨᱚᱴᱟᱭᱮᱫᱼᱟ ᱠᱚ᱾ ᱟᱫᱚ ᱚᱱᱟ ᱫᱚ ᱟᱠᱚ ᱠᱚ ᱵᱟᱲᱟᱭᱟ, ᱯᱷᱮᱠ ᱱᱤᱭᱩᱡᱽ ᱥᱮ ᱥᱟᱹᱨᱤ ᱱᱤᱭᱩᱡᱽ, ᱟᱠᱚ ᱠᱚ ᱵᱟᱝᱟ, ᱮᱲᱮ ᱠᱟᱛᱷᱟ ᱠᱟᱱ ᱠᱷᱟᱱ᱾ ᱱᱚᱣᱟ ᱥᱟᱶᱛᱮ ᱱᱤᱛ ᱱᱚᱣᱟ ᱦᱚᱸ ᱧᱮᱞᱚᱜ ᱠᱟᱱᱟ, ᱡᱟᱦᱟᱸ ᱫᱚ ᱨᱟᱭᱰᱟᱨ ᱠᱩᱲᱤ ᱥᱳᱞᱳᱱᱤ ᱢᱩᱨᱢᱩ ᱤᱫᱤ ᱠᱟᱛᱮ ᱢᱤᱫ ᱯᱷᱮᱠ ᱟᱭᱰᱤ ᱠᱚ ᱡᱷᱤᱡ ᱟᱠᱟᱫᱟ, ᱡᱟᱦᱟᱸ ᱫᱚ ᱤᱱᱥᱴᱟᱜᱨᱟᱢ ᱟᱭᱰᱤ, ᱟᱨ ᱚᱱᱟᱨᱮ ᱯᱷᱮᱠ ᱱᱤᱭᱩᱡᱽ ᱠᱚ ᱪᱷᱚᱲᱟᱭᱮᱫᱟ, ᱡᱟᱦᱟᱸ ᱫᱚ ᱯᱷᱮᱠ ᱥᱠᱨᱤᱱᱥᱚᱴ, ᱦᱳᱣᱟᱴᱥᱮᱯ ᱨᱮᱱᱟᱜ ᱪᱮᱴ ᱨᱮᱱᱟᱜ ᱥᱠᱨᱤᱱᱥᱚᱴ ᱠᱚ ᱥᱮᱭᱟᱨ ᱮᱫᱟ ᱫᱚᱢᱮ ᱡᱟᱹᱥᱛᱤ ᱜᱮ᱾ ᱵᱟᱴ ᱱᱚᱝᱠᱟᱱᱟᱜ ᱯᱷᱮᱠ ᱱᱤᱭᱩᱡᱽ ᱠᱷᱚᱱᱟᱜ ᱥᱟᱵᱫᱷᱟᱱ ᱛᱟᱦᱮᱱ ᱛᱟᱵᱚᱱ ᱯᱮ᱾ ᱪᱮᱫᱟᱜ ᱥᱮ ᱟᱹᱰᱤ ᱦᱚᱲ ᱱᱚᱝᱠᱟᱱᱟᱜ ᱥᱩᱡᱳᱜᱽ ᱨᱮ ᱥᱚᱛ ᱵᱮᱵᱚᱦᱟᱨ ᱟᱠᱚ ᱥᱮ ᱚᱥᱚᱛ ᱵᱮᱵᱚᱦᱟᱨ ᱟᱠᱚ, ᱵᱚᱫᱱᱟᱢ ᱞᱟᱹᱜᱤᱫ ᱦᱚᱸᱠᱚ ᱪᱮᱥᱴᱟᱭᱟᱠᱚ᱾ ᱵᱟᱴ ᱛᱤᱱ ᱵᱷᱳᱨ ᱯᱨᱩᱯᱷ ᱴᱷᱤᱠ ᱴᱷᱟᱠ ᱵᱟᱝ ᱦᱤᱡᱩᱜ ᱠᱟᱱᱟ, ᱩᱱ ᱵᱷᱳᱨ ᱵᱟᱝ ᱞᱟᱹᱭ ᱜᱟᱱᱚᱜ ᱠᱟᱱᱟ ᱡᱮ ᱥᱟᱹᱨᱤᱭᱟᱜ ᱫᱚ ᱪᱮᱫ ᱠᱟᱱᱟ᱾ ᱪᱮᱫᱟᱜ ᱥᱮ ᱦᱚᱸᱜᱼᱚᱭ ᱱᱚᱣᱟ ᱡᱟᱦᱟᱸ ᱠᱟᱛᱷᱟ ᱱᱤᱛ ᱥᱟᱢᱟᱝ ᱨᱮ ᱦᱤᱡᱩᱜ ᱠᱟᱱᱟ ᱡᱮ ᱞᱚᱵᱚ ᱦᱟᱸᱥᱫᱟ ᱨᱮᱱ ᱵᱟᱱᱟᱨ ᱵᱟᱹᱦᱩ ᱵᱟᱨᱭᱟ ᱜᱤᱫᱽᱨᱟᱹ, ᱱᱚᱣᱟ ᱦᱚᱸ ᱱᱤᱛ ᱫᱷᱟᱹᱵᱤᱡ ᱛᱮ ᱠᱳᱱᱳ ᱯᱨᱩᱯᱷ ᱟᱹᱣᱨᱤ ᱧᱟᱢᱚᱜᱼᱟ᱾ ᱚᱱᱟ ᱠᱷᱟᱹᱛᱤᱨ ᱛᱮ ᱯᱩᱨᱟᱹ ᱡᱮ ᱠᱚᱱᱯᱷᱟᱨᱢ ᱱᱚᱣᱟᱴᱟᱜ ᱨᱟᱭᱤᱴ ᱠᱟᱱᱟ, ᱚᱱᱠᱟ ᱪᱮᱫ ᱛᱮᱫ ᱦᱚᱸ ᱞᱟᱹᱭ ᱵᱟᱝ ᱜᱟᱱᱚᱜ ᱠᱟᱱᱟ᱾ ᱟᱨ ᱡᱩᱫᱤ ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱱᱤᱦᱟᱹᱛᱤᱧ ᱵᱟᱲᱟᱭ ᱦᱚᱪᱚ ᱵᱚᱱᱟ᱾ ᱵᱟᱹᱠᱤ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨᱦᱚᱸ ᱦᱟᱯᱮᱱ ᱫᱟᱨᱟᱢ ᱨᱮ ᱚᱠᱟ ᱞᱮᱠᱟᱱᱟᱜ ᱟᱯᱰᱮᱴ ᱦᱤᱡᱩᱜ ᱠᱟᱱᱟ, ᱱᱤᱦᱟᱹᱛᱤᱧ ᱵᱟᱲᱟᱭ ᱦᱚᱪᱚ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾